ᱱᱤᱛᱚᱜ ᱟᱨᱦᱚᱸ ᱱᱚᱝᱠᱟ ᱟᱸᱡᱚᱢ ᱟᱠᱟᱱᱟ, ᱥᱤᱰᱤ ᱠᱮᱥᱮᱴ ᱦᱚᱸᱢ ᱵᱮᱱᱟᱣ ᱟᱠᱟᱫᱼᱟ᱾ ᱦᱮᱸ᱾ ᱟᱫᱚ ᱱᱚᱣᱟ ᱥᱤᱰᱤ ᱠᱮᱥᱮᱴ ᱮᱢ ᱵᱮᱱᱟᱣ ᱟᱠᱟᱫ ᱫᱚ, ᱚᱱᱟ ᱫᱚ ᱪᱮᱫ ᱞᱮᱠᱟᱱ ᱥᱮᱨᱮᱧ ᱠᱚ ᱚᱱᱟᱨᱮᱢ ᱵᱮᱱᱟᱣ ᱟᱠᱟᱫᱼᱟ, ᱪᱮᱫ ᱞᱮᱠᱟᱱᱟᱜ ᱥᱮᱨᱮᱧ ᱠᱚᱢ ᱜᱚᱲᱦᱚᱱ ᱟᱠᱟᱫᱼᱟ ᱚᱸᱰᱮ? ᱟᱫᱚ ᱚᱱᱟ ᱠᱟᱹᱴᱤᱡ ᱦᱩᱱᱟᱹᱝ ᱫᱤᱥᱩᱣᱟᱹ ᱠᱚᱢ ᱥᱮᱨᱮᱧ ᱟᱠᱚᱣᱟ, ᱟᱨ ᱪᱮᱫ ᱞᱮᱠᱟᱛᱮ ᱚᱱᱟ ᱥᱤᱰᱤ ᱨᱮᱱᱟᱜ ᱢᱚᱱᱮ ᱦᱮᱡ ᱮᱱ ᱛᱟᱢᱟ, ᱚᱱᱟ ᱠᱟᱹᱴᱤᱡ ᱵᱟᱲᱟᱭ ᱥᱟᱱᱟᱭᱮᱫ ᱠᱚᱣᱟ᱾ ᱦᱮᱸ, ᱥᱤᱰᱤ ᱢᱤᱫᱴᱮᱱ ᱵᱮᱱᱟᱣ ᱦᱩᱭ ᱞᱮᱱᱟ 2014 ᱥᱟᱞ ᱨᱮ᱾ ᱤᱧ ᱠᱩᱢᱟᱹᱝ ᱦᱚᱯᱚᱱ ᱜᱮ ᱢᱤᱫ ᱦᱚᱲ ᱢᱮᱱᱟᱭ, ᱫᱟᱫᱟ ᱦᱚᱲ, ᱥᱩᱫᱷᱤᱨ ᱠᱩᱢᱟᱨ ᱢᱟᱱᱰᱤ, ᱱᱚᱰᱮ ᱵᱟᱨᱟᱥᱟᱛ ᱨᱮᱜᱮ ᱛᱟᱦᱮᱱᱟᱭ᱾ ᱟᱨ ᱩᱱᱤᱭᱟᱜ ᱫᱤᱥ ᱦᱩᱫᱤᱥ ᱛᱮᱜᱮ ᱱᱚᱣᱟ ᱥᱤᱰᱤ ᱩᱰᱩᱠ ᱨᱮᱱᱟᱜ ᱢᱤᱫᱴᱟᱝ ᱩᱱ ᱥᱚᱢᱚᱭ ᱪᱮᱥᱴᱟ ᱦᱩᱭᱱᱟ᱾ ᱫᱟᱫᱟᱭ ᱞᱟᱹᱭᱮᱫ ᱛᱟᱦᱮᱸᱫ ᱡᱮ, "ᱟᱯᱮ ᱢᱟ ᱡᱷᱚᱛᱚ ᱵᱚᱭᱦᱟ ᱜᱮ ᱵᱷᱟᱹᱜᱤ ᱯᱮ ᱥᱮᱨᱮᱧᱟ, ᱢᱟᱨᱟᱝ ᱫᱟᱫᱟ ᱚᱱᱠᱟ ᱚᱱᱠᱟᱛᱮ ᱜᱚᱛᱚᱭᱮᱱᱟᱭ, ᱛᱟᱞᱟ ᱫᱟᱫᱟ ᱚᱵᱚᱥᱛᱷᱟ ᱦᱚᱸ ᱠᱷᱩᱵ ᱠᱷᱟᱨᱟᱯ, ᱛᱟᱦᱚᱞᱮ ᱠᱷᱟᱱ ᱟᱢ ᱡᱚᱠᱷᱚᱱᱮᱢ ᱥᱮᱨᱮᱧᱮᱫ ᱛᱟᱵᱚᱱᱟ, ᱩᱱᱠᱤᱱᱟᱜ ᱡᱚᱠᱷᱚᱱ ᱵᱟᱹᱧ ᱫᱟᱲᱮ ᱠᱟᱣᱫᱟ, ᱟᱢᱟᱜ ᱥᱮᱨᱮᱧ ᱨᱮᱦᱚᱸ ᱠᱤᱪᱷᱩ ᱥᱤᱰᱤ ᱠᱟᱛᱮᱧ ᱫᱚᱦᱚᱭᱟ᱾" ᱚᱱᱟ ᱦᱩᱫᱤᱥ ᱠᱷᱚᱱᱟᱜ ᱜᱮ ᱫᱟᱫᱟ ᱢᱤᱫᱴᱮᱱ ᱯᱨᱚᱥᱛᱟᱵᱮ ᱫᱚᱦᱚ ᱠᱮᱫᱟ᱾ ᱟᱫᱚ ᱩᱱ ᱠᱷᱚᱱᱟᱜ ᱜᱮ ᱢᱤᱫᱴᱮᱱ ᱥᱤᱰᱤ ᱩᱰᱩᱠ ᱨᱮᱱᱟᱜ ᱟᱞᱮ ᱞᱮ ᱪᱮᱥᱴᱟ ᱠᱮᱫᱟ᱾ ᱟᱫᱚ ᱚᱱᱟ ᱥᱤᱰᱤ ᱨᱮᱫᱚ ᱟᱵᱚ ᱴᱨᱮᱰᱤᱥᱚᱱᱟᱞ ᱡᱟᱦᱟᱸ ᱫᱚᱝ ᱞᱟᱜᱽᱲᱮ ᱥᱮᱨᱮᱧ ᱵᱤᱥᱮᱥ ᱠᱟᱛᱮ ᱚᱱᱟ ᱠᱚᱜᱮ ᱥᱮᱨᱮᱧ ᱦᱩᱭ ᱠᱟᱱᱟ᱾ ᱛᱤᱱᱟᱹᱜ ᱜᱟᱱ ᱥᱤᱰᱤ ᱚᱰᱚᱠ ᱟᱠᱟᱫ? ᱥᱤᱰᱤ ᱫᱚ ᱢᱤᱫᱴᱟᱝ ᱜᱮ ᱩᱰᱩᱠ ᱦᱩᱭ ᱠᱟᱱᱟ, ᱟᱴᱴᱤ ᱥᱮᱨᱮᱧ ᱛᱟᱦᱮᱸ ᱠᱟᱱᱟ ᱚᱱᱟᱨᱮ᱾ ᱚ, ᱪᱮᱫ ᱧᱩᱛᱩᱢ ᱛᱮ? ᱥᱮᱴ ᱪᱟᱣᱞᱮ ᱧᱩᱛᱩᱢ ᱛᱟᱦᱮᱸ ᱠᱟᱱᱟ᱾ ᱥᱮᱴ᱾ ᱟᱪᱪᱷᱟ, ᱮᱱᱠᱷᱟᱱ ᱚᱸᱰᱮ ᱠᱷᱚᱱ ᱜᱮ ᱢᱤᱫᱴᱟᱝ ᱥᱮᱨᱮᱧ ᱟᱸᱡᱚᱢ ᱟᱠᱚ ᱵᱤᱱ ᱫᱤᱥᱩᱣᱟᱹ ᱠᱚ᱾ ᱴᱷᱤᱠ ᱜᱮᱭᱟ, ᱥᱮᱴ ᱪᱟᱣᱞᱮ ᱡᱟᱦᱟᱸ ᱥᱮᱨᱮᱧ ᱧᱩᱛᱩᱢ ᱛᱮ ᱥᱮᱨᱮᱧ ᱦᱩᱭ ᱞᱮᱱ ᱛᱟᱦᱮᱸᱫ, ᱚᱱᱟ ᱫᱚ ᱥᱟᱨᱚᱫᱟ ᱯᱨᱚᱥᱟᱫᱽ ᱠᱤᱥᱠᱩᱣᱟᱜ ᱢᱤᱫᱴᱟᱝ ᱚᱞ, ᱚᱱᱟ ᱚᱞ ᱠᱷᱚᱱᱟᱜ ᱜᱮ ᱥᱮᱴ ᱪᱟᱣᱞᱮ ᱥᱮᱨᱮᱧ, ᱚᱱᱟ ᱥᱮᱨᱮᱧ ᱜᱮ ᱦᱟᱸᱜ ᱠᱟᱹᱴᱤᱡ ᱥᱮᱨᱮᱧ ᱠᱟᱛᱮᱧ ᱟᱸᱡᱚᱢ ᱟᱵᱚᱱ ᱠᱟᱱᱟ᱾ ᱫᱮ ᱮᱱᱠᱷᱟᱱ ᱱᱤᱛᱚᱜ ᱟᱨᱦᱚᱸ ᱫᱚᱦᱲᱟ ᱵᱚᱱ ᱟᱸᱡᱚᱢ ᱞᱮᱜᱮ, ᱢᱟᱱᱚᱛᱟᱱ ᱯᱩᱞᱤᱱ ᱪᱚᱸᱫᱽᱨᱚ ᱢᱟᱱᱰᱤ ᱜᱚᱢᱠᱮ ᱟᱨᱦᱚᱸᱭ ᱥᱮᱨᱮᱧᱮ ᱟᱸᱡᱚᱢ ᱟᱵᱚᱱ ᱠᱟᱱ ᱛᱟᱵᱚᱱᱟ᱾ ᱢᱟ ᱮᱱᱠᱷᱟᱱ ᱟᱸᱡᱚᱢ ᱯᱮ᱾ ᱥᱮᱨᱮ ᱪᱟᱣᱞᱮ ᱪᱟᱵᱟᱭᱮᱱ ᱛᱤᱧ, ᱪᱟᱵᱟᱭᱮᱱ ᱛᱤᱧ ᱛᱚᱣᱟ ᱫᱟᱦᱮ᱾ ᱥᱮᱨᱮ ᱪᱟᱣᱞᱮ ᱪᱟᱵᱟᱭᱮᱱ ᱛᱤᱧ, ᱪᱟᱵᱟᱭᱮᱱ ᱛᱤᱧ ᱛᱚᱣᱟ ᱫᱟᱦᱮ᱾ ᱱᱮ ᱜᱩᱡᱩᱜ ᱜᱤᱨᱟᱹ ᱥᱮᱴᱮᱨᱟᱫᱤᱧ, ᱥᱟᱹᱛᱩ ᱠᱟᱹᱱᱟᱹᱧ ᱞᱚᱜᱚᱱ ᱱᱮ ᱜᱩᱡᱩᱜ ᱜᱤᱨᱟᱹ ᱥᱮᱴᱮᱨᱟᱫᱤᱧ, ᱱᱮ ᱥᱟᱹᱛᱩ ᱠᱟᱹᱱᱟᱹᱧ ᱞᱚᱜᱚᱱ ᱱᱮ᱾ ᱦᱤᱥᱠᱟᱹ ᱦᱩᱞᱩᱝ ᱞᱟᱞᱚᱪ ᱨᱟᱹᱜᱤ ᱱᱤᱱᱟᱹᱭ ᱜᱟᱰᱟ ᱨᱮ ᱵᱚᱦᱮᱞᱚᱜ ᱢᱟ᱾ ᱦᱤᱥᱠᱟᱹ ᱦᱩᱞᱩᱝ ᱞᱟᱞᱚᱪ ᱨᱟᱹᱜᱤ ᱱᱤᱱᱟᱹᱭ ᱜᱟᱰᱟ ᱨᱮ ᱵᱚᱦᱮᱞᱚᱜ ᱢᱟ᱾ ᱤᱧ ᱵᱩᱜᱤ ᱫᱤᱥᱚᱢ ᱵᱩᱜᱤ ᱫᱷᱟᱹᱨᱛᱤ ᱵᱩᱜᱤ ᱛᱟᱦᱮᱸ ᱠᱚᱜ ᱢᱟ᱾ ᱤᱧ ᱵᱩᱜᱤ ᱫᱤᱥᱚᱢ ᱵᱩᱜᱤ ᱱᱮ ᱫᱷᱟᱹᱨᱛᱤ ᱵᱩᱜᱤ ᱛᱟᱦᱮᱸ ᱠᱚᱜ ᱢᱟ᱾ ᱥᱮᱨᱮ ᱪᱟᱣᱞᱮ ᱪᱟᱵᱟᱭᱮᱱ ᱛᱤᱧ, ᱪᱟᱵᱟᱭᱮᱱ ᱛᱤᱧ ᱛᱚᱣᱟ ᱫᱟᱦᱮ᱾ ᱥᱮᱨᱮ ᱪᱟᱣᱞᱮ ᱪᱟᱵᱟᱭᱮᱱ ᱛᱤᱧ, ᱪᱟᱵᱟᱭᱮᱱ ᱛᱤᱧ ᱛᱚᱣᱟ ᱫᱟᱦᱮ᱾ ᱱᱮ ᱜᱩᱡᱩᱜ ᱜᱤᱨᱟᱹ ᱥᱮᱴᱮᱨᱟᱫᱤᱧ, ᱱᱮ ᱥᱟᱹᱛᱩ ᱠᱟᱹᱱᱟᱹᱧ ᱞᱚᱜᱚᱱ ᱱᱮ᱾ ᱱᱮ ᱜᱩᱡᱩᱜ ᱜᱤᱨᱟᱹ ᱥᱮᱴᱮᱨᱟᱫᱤᱧ, ᱱᱮ ᱥᱟᱹᱛᱩ ᱠᱟᱹᱱᱟᱹᱧ ᱞᱚᱜᱚᱱ ᱱᱮ᱾ ᱨᱟᱹᱥᱠᱟᱹ ᱦᱩᱞᱩᱝ ᱞᱟᱞᱚᱪ ᱨᱟᱹᱜᱤ ᱱᱤᱱᱟᱹᱭ ᱜᱟᱰᱟ ᱨᱮ ᱵᱚᱦᱮᱞᱚᱜ ᱢᱟ᱾ ᱦᱤᱥᱠᱟᱹ ᱦᱩᱞᱩᱝ ᱞᱟᱞᱚᱪ ᱨᱟᱹᱜᱤ ᱱᱤᱱᱟᱹᱭ ᱜᱟᱰᱟ ᱨᱮ ᱵᱚᱦᱮᱞᱚᱜ ᱢᱟ᱾ ᱤᱧ ᱵᱩᱜᱤ ᱫᱤᱥᱚᱢ ᱵᱩᱜᱤ ᱫᱷᱟᱹᱨᱛᱤ ᱵᱩᱜᱤ ᱛᱟᱦᱮᱸ ᱠᱚᱜ ᱢᱟ᱾ ᱤᱧ ᱵᱩᱜᱤ ᱫᱤᱥᱚᱢ ᱵᱩᱜᱤ ᱫᱷᱟᱹᱨᱛᱤ ᱵᱩᱜᱤ ᱛᱟᱦᱮᱸ ᱠᱚᱜ ᱢᱟ᱾ ᱤᱧ ᱵᱩᱜᱤ ᱫᱤᱥᱚᱢ ᱵᱩᱜᱤ ᱫᱷᱟᱹᱨᱛᱤ ᱵᱩᱜᱤ ᱛᱟᱦᱮᱸ ᱠᱚᱜ ᱢᱟ᱾ ᱟᱹᱰᱤ ᱟᱹᱰᱤ ᱥᱟᱨᱦᱟᱣ ᱢᱟᱱᱚᱛᱟᱱ ᱟᱨ ᱢᱟᱱᱚᱛᱤᱭᱟᱹ, ᱟᱹᱵᱤᱱ ᱵᱟᱱᱟ ᱦᱚᱲᱤᱧ ᱥᱟᱨᱦᱟᱣᱮᱫ ᱵᱤᱱᱟ, ᱱᱚᱝᱠᱟ ᱵᱤᱱ ᱥᱮᱨᱮᱧᱮᱜᱼᱟ, ᱫᱤᱥᱩᱣᱟᱹ ᱠᱚᱣᱟᱜ ᱟᱹᱰᱤ ᱨᱟᱹᱥᱠᱟᱹ ᱠᱚ ᱵᱩᱡᱷᱟᱹᱣᱮᱜᱼᱟ ᱫᱤᱥᱩᱣᱟᱹ ᱠᱚ᱾ ᱟᱫᱚ ᱟᱨᱦᱚᱸ ᱱᱤᱛᱚᱜ ᱱᱚᱝᱠᱟ ᱟᱸᱡᱚᱢ ᱟᱠᱟᱱᱟ, ᱱᱚᱣᱟ ᱪᱟᱵᱟ ᱢᱟ ᱵᱟᱝ ᱪᱟᱵᱟᱜ ᱠᱟᱱᱟ, ᱢᱮᱱᱠᱷᱟᱱ ᱟᱨᱦᱚᱸ ᱱᱚᱝᱠᱟᱧ ᱟᱸᱡᱚᱢ ᱟᱠᱟᱫᱼᱟ, ᱠᱟᱹᱴᱤᱡ ᱥᱚᱨᱴ ᱫᱷᱟᱨᱟᱛᱮ ᱞᱟᱹᱭ ᱵᱤᱱ, ᱟᱹᱰᱤ ᱠᱷᱟᱴᱚ ᱢᱟᱪᱷᱟᱛᱮ, ᱪᱮᱠᱟᱛᱮ ᱱᱚᱣᱟ ᱟᱹᱰᱤ ᱡᱤᱞᱤᱧᱚᱜ ᱠᱟᱱᱟ ᱵᱷᱤᱰᱤᱭᱳ, ᱚᱱᱟ ᱠᱷᱟᱴᱚ ᱢᱟᱪᱷᱟᱛᱮ ᱞᱟᱹᱭ ᱠᱟᱛᱮ ᱱᱚᱣᱟ ᱞᱤᱧ ᱢᱮᱛᱟ ᱵᱤᱱ ᱠᱟᱱᱟ, ᱥᱳᱥᱟᱞ ᱢᱤᱰᱤᱭᱟ ᱨᱮ ᱥᱮ ᱟᱸᱡᱚᱢ ᱟᱠᱟᱫᱼᱟ ᱞᱤᱧ, ᱛᱟᱞᱟ ᱛᱟᱞᱟ ᱨᱮ ᱥᱳᱥᱟᱞ ᱢᱤᱰᱤᱭᱟ ᱨᱮᱦᱚᱸ ᱧᱮᱞ ᱦᱚᱸ ᱧᱮᱞᱚᱜᱚᱜᱼᱟ ᱡᱮ ᱚᱸᱰᱮ ᱢᱤᱫᱴᱟᱝ, ᱡᱟᱦᱟᱸ ᱟᱢᱮᱢ ᱢᱮᱱ ᱠᱮᱜᱼᱟ, ᱵᱟᱨᱟᱥᱟᱛ ᱨᱮᱢ ᱛᱟᱦᱮᱱᱟ, ᱵᱟᱨᱟᱥᱟᱛ ᱨᱮ ᱚᱸᱰᱮ ᱢᱤᱫᱴᱟᱝ ᱟᱥᱲᱟᱢ ᱪᱟᱹᱞᱩ ᱟᱠᱟᱫᱼᱟ᱾ ᱟᱫᱚ ᱚᱱᱟ ᱟᱥᱲᱟ ᱫᱚ ᱚᱠᱟ ᱞᱮᱠᱟ ᱦᱤᱥᱟᱹᱵ ᱛᱮᱢ ᱪᱟᱹᱞᱩ ᱟᱠᱟᱫᱼᱟ, ᱚᱱᱟ ᱠᱟᱹᱴᱤᱡ ᱠᱩᱠᱞᱤ ᱥᱟᱱᱟᱧ ᱠᱟᱱᱟ ᱤᱧ᱾ ᱱᱚᱣᱟ ᱟᱥᱲᱟ ᱫᱚ ᱱᱤᱛᱚᱜ ᱫᱚ ᱵᱚᱱᱫᱚ ᱢᱮᱱᱟᱜᱼᱟ᱾ ᱪᱟᱞᱟᱣ ᱛᱟᱦᱮᱸ ᱠᱟᱱᱟ᱾ ᱚᱱᱟ ᱫᱚ ᱮᱠᱪᱩᱭᱮᱞᱤ ᱡᱷᱟᱲᱜᱨᱟᱢ ᱨᱮ ᱠᱟᱞᱤᱨᱟᱢ ᱢᱟᱱᱰᱤ ᱟᱨ ᱪᱚᱱᱫᱨᱚ ᱢᱳᱦᱚᱱ, ᱩᱱᱤ ᱦᱚᱯᱚᱱ ᱛᱮᱫ ᱪᱚᱱᱫᱨᱚ ᱢᱳᱦᱚᱱ ᱢᱟᱱᱰᱤ, ᱱᱩᱠᱤᱱᱟᱜ ᱠᱩᱨᱩᱢᱩᱴᱩ ᱛᱮ Santali Art Music and Dance Academy ᱡᱟᱦᱟᱸ ᱠᱚ ᱵᱮᱨᱮᱫ ᱠᱟᱫᱟ, ᱚᱸᱰᱮ ᱱᱤᱛᱚᱜ ᱦᱚᱸ ᱪᱟᱞᱟᱜ ᱠᱟᱱ ᱜᱮᱭᱟ᱾ ᱚᱱᱟ ᱨᱮᱱᱟᱜ ᱜᱮ ᱢᱤᱫᱴᱟᱝ ᱵᱨᱟᱧᱪ 2019 ᱥᱟᱞ ᱨᱮ ᱵᱟᱨᱟᱥᱟᱛ ᱨᱮ ᱵᱮᱨᱮᱫ ᱦᱩᱭ ᱞᱮᱱᱟ᱾ ᱤᱧᱟᱹᱜ ᱚᱲᱟᱜ ᱨᱮᱜᱮ ᱚᱸᱰᱮ ᱠᱞᱟᱥ ᱪᱟᱞᱟᱜ ᱠᱟᱱ ᱛᱟᱦᱮᱸᱫ᱾ ᱟᱪᱪᱷᱟ, ᱱᱚᱰᱮ ᱫᱚ ᱪᱮᱫ ᱠᱚ ᱪᱟᱨᱪᱟ ᱦᱩᱭᱩᱜᱼᱟ? ᱱᱚᱰᱮ ᱫᱚ ᱟᱵᱚᱣᱟᱜ ᱴᱨᱮᱰᱤᱥᱚᱱᱟᱞ ᱡᱟᱦᱟᱸ ᱟᱨᱴ, ᱢᱤᱭᱩᱡᱤᱠ ᱮᱱᱰ ᱰᱮᱱᱥ, ᱡᱟᱦᱟᱸ ᱠᱚ ᱢᱮᱱᱟᱜ ᱛᱟᱵᱚᱱᱟ᱾ ᱢᱟᱱᱮ ᱮᱱᱮᱡ ᱥᱮᱨᱮᱧ ᱟᱨ ᱮᱱᱮᱡ ᱥᱮᱨᱮᱧ, ᱞᱟᱭ ᱞᱟᱠᱪᱟᱨ, ᱟᱹᱨᱤᱪᱟᱹᱞᱤ ᱨᱮᱭᱟᱜ ᱡᱚᱛᱚᱣᱟᱜ, ᱮᱠᱫᱚᱢ ᱜᱚᱰ ᱡᱚᱦᱟᱨ ᱠᱷᱚᱱ ᱟᱨᱟᱢᱵᱷᱚ ᱠᱟᱛᱮ, ᱵᱚᱸᱜᱟ ᱵᱩᱨᱩ ᱠᱷᱚᱱ ᱟᱨᱟᱢᱵᱷᱚ ᱠᱟᱛᱮ, ᱟᱵᱚᱣᱟᱜ ᱥᱟᱯᱟᱵ ᱠᱷᱚᱱ ᱟᱨᱟᱢᱵᱷᱚ ᱠᱟᱛᱮ, ᱦᱟᱹᱛᱭᱟᱹᱨ ᱠᱷᱚᱱ ᱟᱨᱟᱢᱵᱷᱚ ᱠᱟᱛᱮ, ᱡᱟᱦᱟᱸ ᱡᱟᱦᱟᱸ ᱠᱚ ᱟᱵᱚ ᱵᱟᱠᱚ ᱵᱟᱲᱟᱭ ᱛᱟᱵᱚᱱᱟ, ᱩᱱᱠᱩ ᱠᱚ ᱥᱮᱬᱟ ᱦᱚᱪᱚ ᱨᱮᱭᱟᱜ ᱢᱤᱫᱴᱟᱝ ᱚᱱᱟ ᱟᱥᱲᱟ ᱛᱮᱭᱟᱨ ᱦᱩᱭ ᱞᱮᱱᱟ᱾ ᱟᱨ ᱟᱸᱡᱚᱢ ᱠᱟᱜ ᱟᱹᱧ ᱱᱚᱣᱟ ᱱᱚᱰᱮ ᱪᱤᱠᱤ ᱦᱚᱸ ᱪᱟᱨᱪᱟᱜᱼᱟ᱾ ᱦᱮᱸ, ᱪᱤᱠᱤ ᱫᱚ ᱛᱟᱭᱚᱢ ᱫᱷᱟᱨᱟ ᱧᱚᱜ ᱪᱟᱨᱪᱟ ᱦᱩᱭ ᱞᱮᱱᱟ᱾ ᱠᱤᱪᱷᱩ ᱥᱴᱩᱰᱮᱱᱴ ᱠᱚ ᱨᱟᱹᱥᱠᱟᱹ ᱩᱱᱠᱩ ᱠᱚ ᱥᱚᱫᱚᱨᱮᱫ ᱛᱟᱦᱮᱸᱫ, ᱚᱱᱟ ᱠᱷᱟᱹᱛᱤᱨ ᱛᱮ ᱪᱤᱠᱤ ᱱᱚᱰᱮ ᱵᱟᱨᱟᱥᱟᱛ ᱨᱮ ᱟᱹᱰᱤ ᱛᱟᱭᱚᱢ ᱛᱮᱜᱮ ᱪᱟᱨᱪᱟ ᱦᱩᱭ ᱠᱟᱱᱟ, ᱢᱮᱱᱠᱷᱟᱱ ᱡᱷᱟᱲᱜᱨᱟᱢ ᱨᱮᱫᱚ ᱦᱚᱭᱛᱳ ᱞᱟᱦᱟ ᱠᱷᱚᱱ ᱪᱟᱞᱟᱜ ᱠᱟᱱ ᱛᱟᱦᱮᱸᱫ᱾ ᱟᱪᱪᱷᱟ, ᱟᱢ ᱫᱚ ᱪᱤᱠᱤ ᱫᱩᱞᱟᱹᱲᱤᱭᱟᱹ ᱦᱚᱸᱢ ᱠᱟᱱᱟ, ᱚᱞ ᱪᱤᱠᱤ ᱫᱩᱞᱟᱹᱲᱤᱭᱟᱹ ᱦᱚᱸᱢ ᱠᱟᱱᱟ, ᱮᱱᱠᱷᱟᱱ ᱱᱤᱛᱚᱜ ᱡᱟᱦᱟᱸ ᱱᱚᱣᱟ ᱟᱵᱚ ᱛᱟᱞᱟᱨᱮ, ᱟᱵᱚ ᱥᱟᱶᱛᱟ ᱛᱟᱞᱟᱨᱮ ᱱᱚᱣᱟ ᱪᱤᱠᱤ ᱤᱫᱤ ᱠᱟᱛᱮ ᱟᱹᱰᱤ ᱦᱩᱞᱟᱹ ᱪᱟᱢᱠᱟ ᱥᱤᱨᱡᱟᱹᱣ ᱟᱠᱟᱱᱟ᱾ ᱚᱱᱟ ᱦᱩᱞᱟᱹ ᱪᱟᱢᱠᱟ ᱫᱚ ᱦᱩᱭᱩᱜ ᱠᱟᱱᱟ ᱡᱮ ᱡᱷᱟᱲᱠᱷᱚᱸᱰ ᱯᱚᱱᱚᱛ ᱨᱮᱱᱟᱜ ᱡᱟᱦᱟᱸ ᱥᱟᱱᱛᱟᱞ ᱯᱟᱨᱜᱟᱱᱟ ᱫᱩᱢᱠᱟᱹ ᱨᱮ ᱡᱟᱦᱟᱸ ᱱᱚᱣᱟ ᱦᱩᱞᱟᱹ ᱪᱟᱢᱠᱟ ᱫᱚ ᱥᱤᱨᱡᱟᱹᱣ ᱟᱠᱟᱱᱟ, ᱚᱱᱟ ᱜᱚᱴᱟ ᱚᱨᱥᱚᱝ ᱯᱟᱲᱟᱜ ᱠᱟᱱᱟ᱾ ᱢᱮᱱᱠᱷᱟᱱ ᱚᱸᱰᱮᱱ ᱠᱚ ᱡᱟᱦᱟᱸ ᱢᱮᱱᱟᱜ ᱠᱚᱣᱟ ᱠᱤᱪᱷᱩ ᱜᱟᱱ, ᱡᱚᱛᱚ ᱫᱚ ᱵᱟᱝᱟ, ᱠᱤᱪᱷᱩ ᱜᱟᱱ ᱩᱱᱠᱩ ᱠᱚ ᱢᱮᱱᱮᱫ ᱠᱟᱱᱟ, ᱱᱚᱣᱟ ᱦᱚᱸ ᱥᱳᱥᱟᱞ ᱢᱤᱰᱤᱭᱟ ᱛᱮᱜᱮ ᱵᱟᱲᱟᱭ ᱟᱠᱟᱱᱟ, ᱠᱤᱪᱷᱩ ᱜᱟᱱ ᱚᱸᱰᱮ ᱢᱟᱱᱣᱟ ᱢᱮᱱᱟᱜ ᱟᱠᱟᱫ ᱠᱚᱣᱟ, ᱟᱵᱚᱨᱮᱱ ᱦᱚᱲ ᱢᱮᱱᱟᱜ ᱟᱠᱟᱫ ᱠᱚᱣᱟ, ᱩᱱᱠᱩ ᱱᱚᱣᱟ ᱪᱤᱠᱤ ᱵᱟᱝᱠᱚ ᱠᱩᱥᱤᱭᱟᱜ ᱠᱟᱱᱟ᱾ ᱩᱱᱠᱩᱣᱟᱜ ᱢᱮᱱ ᱫᱚ ᱫᱮᱵᱽᱱᱟᱜᱽᱨᱤ ᱛᱮ ᱱᱚᱣᱟ ᱟᱵᱚᱣᱟᱜ ᱯᱟᱹᱨᱥᱤ, ᱡᱟᱦᱟᱸ ᱥᱟᱱᱛᱟᱲ ᱯᱟᱹᱨᱥᱤ ᱢᱮᱱᱟᱜᱼᱟ, ᱱᱚᱣᱟ ᱚᱞᱚᱜ ᱯᱟᱲᱦᱟᱣ ᱨᱮᱱᱟᱜ ᱪᱟᱨᱪᱟ ᱪᱟᱞᱟᱜ ᱢᱟ ᱟᱨ ᱥᱠᱩᱞ ᱠᱚᱞᱮᱡᱽ ᱨᱮ ᱱᱚᱣᱟ ᱫᱮᱵᱽᱱᱟᱜᱽᱨᱤ ᱥᱮ ᱦᱤᱱᱫᱤ ᱟᱠᱷᱚᱨ ᱢᱮᱱᱟᱜᱼᱟ, ᱦᱤᱱᱫᱤ ᱠᱚ ᱚᱞᱟ ᱫᱮᱵᱽᱱᱟᱜᱽᱨᱤ ᱛᱮ, ᱚᱱᱟ ᱟᱠᱷᱚᱨ ᱛᱮᱜᱮ ᱱᱚᱣᱟ ᱱᱚᱰᱮ ᱚᱞ ᱯᱟᱲᱦᱟᱣ ᱪᱟᱹᱞᱩᱜ ᱢᱟ, ᱚᱱᱟ ᱠᱚ ᱡᱳᱨ ᱠᱟᱜᱼᱟ᱾ ᱟᱫᱚ ᱱᱚᱣᱟ ᱤᱫᱤ ᱠᱟᱛᱮ ᱟᱹᱰᱤ ᱦᱩᱞᱟᱹ ᱪᱟᱢᱠᱟ ᱥᱤᱨᱡᱟᱹᱣ ᱠᱟᱱᱟ ᱟᱵᱚᱣᱟᱜ ᱥᱟᱶᱛᱟ ᱨᱮ᱾ ᱟᱫᱚ ᱱᱚᱣᱟ ᱤᱫᱤ ᱠᱟᱛᱮ ᱡᱟᱦᱟᱱᱟᱜ ᱢᱮᱱᱟᱵᱤᱱ? ᱩᱱᱠᱩ ᱪᱮᱫ ᱥᱟᱸᱫᱮᱥ ᱵᱤᱱ ᱮᱢᱟ ᱠᱚᱣᱟ? ᱱᱚᱣᱟ ᱫᱚ ᱥᱟᱹᱨᱤᱜᱮ ᱚᱞᱪᱤᱠᱤ ᱫᱚ ᱱᱟᱯᱟᱭ ᱜᱮᱭᱟ, ᱥᱮ ᱚᱱᱟ ᱫᱮᱵᱽᱱᱟᱜᱽᱨᱤ ᱞᱤᱯᱤ ᱛᱮ ᱥᱮ ᱨᱳᱢᱟᱱ ᱞᱤᱯᱤ ᱛᱮᱜᱮ ᱟᱵᱚ ᱵᱚᱱ ᱪᱟᱨᱪᱟᱭᱟ ᱟᱵᱚᱣᱟᱜ ᱯᱟᱹᱨᱥᱤ? ᱜᱩᱨᱩ ᱜᱚᱢᱠᱮ ᱢᱤᱫᱴᱮᱱ ᱠᱟᱛᱷᱟᱭ ᱞᱟᱹᱭ ᱦᱚᱴᱚ ᱠᱟᱫᱟ ᱡᱮ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾" ᱡᱟᱹᱱᱤᱡ ᱠᱷᱟᱱ ᱱᱚᱣᱟ ᱠᱟᱛᱷᱟ ᱩᱱᱠᱩ ᱦᱚᱭᱛᱳ ᱵᱟᱝᱠᱚ ᱵᱟᱲᱟᱭᱟ, ᱥᱮ ᱵᱟᱝᱠᱷᱟᱱ ᱜᱩᱨᱩ ᱜᱚᱢᱠᱮ ᱤᱫᱤ ᱠᱟᱛᱮ ᱩᱱᱠᱩᱣᱟᱜ ᱪᱚᱨᱪᱟ ᱵᱟᱹᱱᱩᱜ ᱛᱟᱠᱚᱣᱟ᱾ ᱟᱵᱚᱣᱟᱜ ᱪᱤᱠᱤ, ᱡᱟᱦᱟᱸ ᱡᱟᱹᱛᱤᱭᱟᱜ ᱪᱤᱠᱤ ᱵᱟᱹᱱᱩᱜ ᱛᱟᱠᱚᱣᱟ, ᱩᱱᱠᱩ ᱫᱚ ᱜᱩᱨᱩ ᱜᱚᱢᱠᱮ ᱱᱚᱣᱟ ᱦᱚᱸᱭ ᱞᱟᱹᱭ ᱦᱚᱴᱚ ᱟᱠᱟᱫᱟ, "ᱚᱠᱚᱭ ᱦᱚᱲᱟᱜ ᱢᱮᱫ ᱵᱟᱹᱱᱩᱜ, ᱩᱱᱤ ᱦᱚᱲᱟᱜ ᱫᱚ ᱫᱟᱫᱟ ᱢᱟᱨᱥᱟᱞ ᱵᱟᱹᱱᱩᱜ᱾ ᱚᱠᱟ ᱡᱟᱹᱛᱤ ᱨᱮᱱᱟᱜ ᱚᱞ ᱵᱟᱹᱱᱩᱜ ᱟᱱᱟ, ᱚᱱᱟ ᱡᱟᱹᱛᱤ ᱨᱮᱱᱟᱜ ᱫᱚ ᱫᱟᱫᱟ ᱢᱟᱨᱥᱟᱞ ᱵᱟᱹᱱᱩᱜ᱾" ᱟᱫᱚ ᱜᱩᱨᱩ ᱜᱚᱢᱠᱮᱭᱟᱜ ᱰᱟᱦᱟᱨ ᱛᱮ ᱡᱩᱫᱤ ᱵᱟᱠᱚ ᱰᱟᱦᱨᱟᱜᱼᱟ, ᱟᱵᱚᱣᱟᱜ ᱚᱞ, ᱟᱵᱚᱣᱟᱜ ᱟᱠᱷᱚᱨ, ᱟᱵᱚᱣᱟᱜ ᱞᱤᱯᱤ ᱡᱩᱫᱤ ᱩᱱᱠᱩ ᱵᱟᱠᱚ ᱥᱮᱬᱟᱭᱟ, ᱡᱟᱦᱟᱸ ᱟᱹᱲᱟᱹ ᱠᱚ ᱟᱵᱚᱣᱟᱜ ᱢᱮᱱᱟᱜ ᱛᱟᱵᱚᱱᱟ ᱥᱟᱱᱛᱟᱲᱤ ᱛᱮ, ᱚᱱᱟ ᱫᱚ ᱱᱟ ᱫᱮᱵᱽᱱᱟᱜᱚᱨᱤ ᱛᱮ, ᱱᱟ ᱨᱳᱢᱟᱱ ᱛᱮ, ᱱᱟ ᱵᱟᱝᱞᱟ ᱛᱮ, ᱱᱟ ᱩᱲᱤᱭᱟᱹ ᱛᱮ, ᱥᱮ ᱵᱟᱝᱠᱷᱟᱱ ᱡᱟᱦᱟᱱᱟᱜ ᱛᱮᱜᱮᱢ ᱚᱞ, ᱚᱱᱟ ᱯᱷᱚᱱᱮᱴᱤᱠ ᱡᱟᱦᱟᱸ ᱥᱟᱣᱩᱱᱰ ᱢᱮᱱᱟᱜᱼᱟ, ᱚᱱᱟ ᱫᱚ ᱵᱟᱝᱜᱮ ᱦᱤᱡᱩᱜᱼᱟ᱾ ᱟᱵᱚᱣᱟᱜ ᱡᱟᱦᱟᱸ ᱡᱮᱢᱚᱱ ᱞᱟᱹᱭ, ᱞᱟᱹᱯᱟᱹᱭ, ᱥᱟᱹᱜᱟᱹᱭ, ᱦᱚᱸᱜᱼᱚ ᱱᱟ ᱠᱚ ᱟᱹ ᱨᱮᱭᱟᱜ ᱡᱟᱦᱟᱸ ᱟᱵᱚᱣᱟᱜ ᱟᱹᱲᱟᱹ ᱠᱚ ᱢᱮᱱᱟᱜ ᱛᱟᱵᱚᱱᱟ, ᱱᱚᱣᱟ ᱫᱚ ᱟᱵᱚᱣᱟᱜ ᱛᱟᱹᱯᱩᱜ ᱟᱲᱟᱝ ᱡᱟᱦᱟᱸ ᱠᱚ ᱢᱮᱱᱟᱜᱼᱟ, ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ ᱯᱷᱟᱨᱠᱟ ᱚᱦᱚᱫ, ᱱᱚᱣᱟ ᱠᱚ ᱡᱩᱫᱤ ᱩᱱᱠᱩ ᱵᱟᱝ ᱠᱚ ᱵᱟᱲᱟᱭᱟ, ᱚᱞ ᱨᱮ ᱩᱱᱠᱩ ᱫᱚ ᱮᱠᱫᱚᱢ ᱵᱟᱝ ᱠᱚ ᱫᱟᱲᱮᱭᱟᱜᱼᱟ᱾ ᱟᱹᱰᱤᱜᱟᱱ ᱧᱮᱞ ᱟᱠᱟᱱᱟ, ᱨᱳᱢᱟᱱ ᱛᱮ ᱟᱹᱰᱤᱜᱟᱱ ᱠᱚ ᱚᱞ ᱮᱫᱟ, ᱥᱳᱥᱟᱞ ᱢᱤᱰᱤᱭᱟ ᱠᱚᱨᱮᱧ ᱧᱮᱞᱮᱫ ᱠᱚᱣᱟ, ᱪᱮᱫ ᱚᱞ ᱵᱩᱡᱷᱟᱹᱣ ᱠᱟᱱᱟ ᱚᱱᱟ ᱨᱮᱭᱟᱜ ᱢᱟᱱᱮ ᱟᱢ ᱯᱟᱲᱦᱟᱣ ᱠᱟᱛᱮ ᱦᱚᱸ ᱵᱟᱢ ᱵᱩᱡᱷᱟᱹᱣ ᱫᱟᱲᱮᱭᱟᱜᱼᱟ᱾ ᱟᱪᱪᱷᱟ, ᱩᱱᱠᱩ ᱠᱚ ᱢᱮᱱᱮᱫᱼᱟ ᱚᱞ ᱪᱤᱠᱤ ᱟᱞᱮ ᱵᱟᱝᱞᱮ ᱵᱩᱡᱷᱟᱹᱣ ᱫᱟᱲᱮᱭᱟᱜ ᱠᱟᱱᱟ, ᱱᱚᱣᱟ ᱫᱟᱜ ᱪᱮᱫ ᱞᱮᱠᱟᱢ ᱚᱞᱟ, ᱱᱚᱣᱟ, ᱚᱱᱟ ᱨᱳᱢᱟᱱ ᱛᱮᱥᱮ ᱫᱮᱵᱽᱱᱟᱜᱚᱨᱤ ᱛᱮᱫᱚ ᱟᱹᱰᱤ ᱱᱟᱯᱟᱭ ᱚᱞᱚᱜᱚᱜ ᱠᱟᱱᱟ, ᱯᱩᱥᱴᱟᱹᱣ ᱚᱞᱚᱜᱚᱜ ᱠᱟᱱᱟ, ᱢᱮᱱᱠᱷᱟᱱ ᱱᱚᱣᱟ ᱨᱮᱱᱟᱜ ᱛᱮᱞᱟ ᱚᱠᱟ ᱞᱮᱠᱟ? ᱫᱟᱜ᱾ ᱫᱟᱜ ᱫᱚ ᱟᱢ ᱫᱚ ᱪᱮᱫ ᱞᱮᱠᱟᱛᱮᱢ ᱚᱞᱟ? ᱟᱢ ᱡᱩᱫᱤ ᱨᱚᱱᱚᱲ ᱜᱮ ᱵᱟᱢ ᱵᱟᱲᱟᱭᱟ, ᱜᱩᱨᱩ ᱜᱚᱢᱠᱮ ᱡᱟᱦᱟᱸ ᱨᱚᱱᱚᱲᱮ ᱚᱞ ᱦᱚᱴᱚ ᱟᱠᱟᱫ, ᱚᱱᱟ ᱵᱟᱢ ᱯᱟᱲᱦᱟᱣ ᱟᱠᱟᱫᱟ, ᱪᱤᱠᱤ ᱵᱟᱢ ᱵᱟᱲᱟᱭᱟ, ᱟᱢ ᱫᱚ ᱚᱱᱟ ᱫᱚ ᱥᱯᱮᱞᱤᱝ ᱚᱞ ᱦᱩᱭᱩᱜ ᱛᱟᱢᱟ ᱛᱚ᱾ ᱫᱟᱜ ᱞᱟᱹᱭ ᱠᱟᱛᱷᱟ ᱛᱮᱫᱚ, ᱠᱟᱛᱷᱟ ᱛᱮᱢᱟ ᱫᱟᱜ ᱫᱤᱠᱩ ᱛᱮᱦᱚᱸᱢ ᱞᱟᱹᱭ ᱫᱟᱲᱮᱭᱟᱜᱼᱟ, ᱵᱟᱝᱞᱟ ᱛᱮᱦᱚᱸᱢ ᱞᱟᱹᱭ ᱫᱟᱲᱮᱭᱟᱜᱼᱟ, ᱟᱵᱚ ᱫᱮᱵᱽᱱᱟᱜᱚᱨᱤ ᱛᱮᱦᱚᱸᱢ ᱞᱟᱹᱭ ᱫᱟᱲᱮᱭᱟᱜᱼᱟ ᱫᱟᱜ᱾ ᱢᱟᱱᱮ, ᱫᱟᱜ ᱮᱴᱟᱜ ᱡᱟᱹᱛᱤ ᱫᱚ ᱵᱟᱠᱚ ᱩᱪᱪᱟᱨᱚᱱ ᱫᱟᱲᱮᱭᱟᱜᱼᱟ ᱫᱟᱜ, ᱟᱵᱚ ᱜᱮᱵᱚᱱ ᱩᱪᱪᱟᱨᱚᱱ ᱫᱟᱲᱮᱭᱟᱜᱼᱟ ᱫᱟᱜ᱾ ᱩᱱᱠᱩ ᱫᱚ ᱫᱟᱜᱽ ᱜᱮᱠᱚ ᱢᱮᱱᱟ, ᱫᱟᱜᱽ᱾ ᱫᱟᱜᱽ ᱠᱚ ᱞᱟᱹᱭᱟ, ᱫᱟᱜᱽ ᱠᱚ ᱞᱟᱹᱭᱟ, ᱟᱨ ᱡᱟᱦᱟᱸ ᱨᱳᱢᱟᱱ ᱛᱮᱠᱚ ᱚᱞ ᱮᱫᱟ, DAK ᱠᱚ ᱚᱞ ᱮᱫᱟ, ᱫᱟᱜᱽ᱾ ᱡᱟᱦᱟᱸᱭ ᱫᱚ ᱵᱟᱝᱠᱷᱟᱱ DAG, ᱫᱟᱜᱽ᱾ ᱵᱟᱝ, ᱨᱳᱢᱟᱱ ᱛᱮ ᱢᱟᱱᱮ ᱪᱮᱛᱟᱱ ᱨᱮ ᱢᱤᱫᱴᱟᱝ ᱴᱩᱰᱟᱹᱜ ᱞᱟᱜᱟᱜ ᱠᱟᱱᱟ᱾ ᱚᱱᱠᱟᱱᱟᱜ ᱠᱳᱱᱳ ᱢᱮᱱᱟᱜᱼᱟ ᱥᱮ ᱵᱟᱝᱟ, ᱤᱧ ᱫᱚ ᱵᱟᱹᱧ ᱞᱟᱹᱭ ᱫᱟᱲᱮᱭᱟᱜ ᱠᱟᱱᱟ᱾ ᱦᱚᱭᱛᱳ ᱡᱟᱦᱟᱸᱭ ᱠᱚ ᱚᱞ ᱮᱫᱟ, ᱩᱱᱠᱩ ᱱᱤᱡᱮᱛᱮ ᱚᱱᱟ ᱠᱚ ᱛᱮᱭᱟᱨ ᱮᱫᱟ᱾ ᱚᱱᱠᱟᱱᱟᱜ ᱟᱹᱲᱟᱹ ᱢᱮᱱᱟᱜ ᱛᱟᱠᱚᱣᱟ ᱥᱮ ᱵᱟᱝᱟ, ᱚᱱᱠᱟᱱᱟᱜ ᱜᱨᱟᱢᱟᱴᱤᱠᱮᱞ ᱩᱱᱠᱩᱣᱟᱜ ᱢᱮᱱᱟᱜ ᱛᱟᱠᱚᱣᱟ ᱥᱮ ᱵᱟᱝ, ᱵᱟᱹᱧ ᱵᱟᱲᱟᱭᱟ᱾ ᱛᱚᱵᱮ ᱟᱵᱚᱣᱟᱜ ᱢᱮᱱᱟᱜ ᱛᱟᱵᱚᱱᱟ, ᱚᱱᱟ ᱠᱷᱟᱹᱛᱤᱨ ᱛᱮ ᱟᱵᱚ ᱟᱵᱚᱣᱟᱜ ᱚᱞ ᱨᱮᱭᱟᱜ ᱡᱟᱦᱟᱸ ᱯᱩᱥᱴᱟᱹᱣ ᱥᱟᱺᱦᱤᱡ ᱵᱚᱱ ᱚᱞ ᱫᱟᱲᱮᱭᱟᱜᱼᱟ, ᱞᱟᱹᱭ ᱫᱟᱲᱮᱭᱟᱜᱼᱟ ᱵᱚᱱ, ᱡᱟᱦᱟᱸ ᱜᱮᱵᱚᱱ ᱞᱟᱹᱭᱫᱟ, ᱚᱱᱟᱜᱮ ᱚᱞ ᱛᱟᱞᱟ ᱛᱮᱦᱚᱸ ᱟᱵᱚ ᱵᱚᱱ ᱯᱷᱚᱴᱮᱞ ᱫᱟᱲᱮᱭᱟᱜ ᱠᱟᱱᱟ᱾ ᱮᱱᱠᱷᱟᱱ ᱱᱚᱰᱮ ᱫᱟᱜ ᱡᱟᱦᱟᱸ ᱩᱫ ᱟ ᱟᱜ, ᱚᱜ, ᱡᱟᱦᱟᱸ ᱩᱫ ᱟ ᱚᱜ, ᱚᱜ ᱞᱟᱜᱟᱜ ᱠᱟᱱᱟ᱾ ᱱᱚᱰᱮ ᱫᱚ ᱯᱩᱨᱟᱹ ᱜᱚ ᱠᱚ ᱢᱮᱱᱟ, ᱜᱚ ᱫᱚ, ᱢᱮᱱᱠᱷᱟᱱ ᱱᱚᱣᱟ ᱫᱚ ᱵᱟᱝ ᱠᱟᱱᱟ, ᱚᱜ ᱠᱟᱱᱟ᱾ ᱱᱚᱣᱟ ᱫᱚ ᱠᱮᱪᱮᱫ ᱟᱲᱟᱝ ᱠᱟᱱᱟ, ᱠᱮᱪᱮᱫᱚᱜ ᱠᱟᱱᱟ᱾ ᱫᱟᱜᱽ ᱵᱚ ᱡᱩᱫᱤ ᱵᱚᱱ ᱚᱞᱟ, ᱮᱱᱠᱷᱟᱱ ᱫᱟᱜᱽ ᱚᱞ ᱞᱮᱠᱷᱟᱱ ᱫᱚ ᱚᱦᱚᱫ ᱞᱟᱜᱟᱜᱼᱟ᱾ ᱟᱢ ᱟ ᱚᱜ, ᱚᱦᱚᱫ ᱱᱚᱰᱮ ᱞᱟᱜᱟᱜᱼᱟ, ᱚᱱᱟ ᱡᱟᱯᱟᱜ ᱪᱤᱠᱤ ᱱᱚᱰᱮ ᱞᱟᱜᱟᱜᱼᱟ, ᱱᱚᱣᱟ ᱠᱚ ᱥᱮᱬᱟ ᱦᱩᱭᱩᱜ ᱛᱟᱵᱚᱱᱟ᱾ ᱮᱱᱠᱷᱟᱱ ᱱᱚᱣᱟ ᱠᱚ ᱥᱮᱬᱟ ᱞᱟᱹᱜᱤᱫ ᱛᱮ ᱠᱟᱹᱴᱤᱡ ᱟᱥᱲᱟ ᱪᱟᱞᱟᱜ ᱦᱩᱭᱩᱜᱼᱟ, ᱵᱟᱠᱷᱟᱱ ᱚᱱᱠᱟᱱ ᱜᱚᱢᱠᱮ ᱠᱚ, ᱢᱟᱪᱮᱫ ᱠᱚ ᱟᱹᱜᱩ ᱠᱚ ᱦᱩᱭᱩᱜᱼᱟ, ᱩᱱᱠᱩ ᱴᱷᱮᱱ ᱥᱮᱬᱟ ᱞᱮᱠᱷᱟᱱ ᱜᱮ ᱱᱚᱣᱟ ᱫᱚ ᱚᱥᱩᱵᱤᱫᱷᱟ ᱫᱚ ᱵᱟᱹᱱᱩᱜ ᱟᱹᱱᱤᱡ᱾ ᱫᱩᱞᱟᱹᱲ ᱚᱸᱰᱮ ᱵᱟᱠᱚ ᱧᱟᱢ ᱠᱟᱫᱟ, ᱪᱤᱠᱤ ᱨᱮᱭᱟᱜ ᱚᱱᱠᱟᱱᱟᱜ ᱩᱫᱽᱜᱟᱹᱣ ᱵᱟᱠᱚ ᱧᱟᱢ ᱠᱟᱫᱟ ᱚᱸᱰᱮ, ᱡᱟᱦᱟᱸ ᱡᱟᱭᱜᱟ ᱨᱮᱱ ᱦᱚᱲ ᱠᱚ ᱱᱚᱣᱟ ᱥᱟᱶᱛᱟᱞ ᱯᱚᱨᱜᱚᱱᱟ ᱨᱮᱱ ᱡᱟᱦᱟᱸᱭ ᱠᱚ ᱵᱤᱨᱩᱫᱷ ᱮᱫᱟ ᱱᱚᱣᱟ ᱪᱮᱛᱟᱱ ᱨᱮ, ᱟᱵᱚᱣᱟᱜ ᱚᱞᱪᱤᱠᱤ ᱮᱜᱮᱱᱥᱴ ᱨᱮ ᱟᱨ ᱪᱮᱫ, ᱡᱟᱹᱱᱤᱡ ᱠᱷᱟᱱ ᱩᱱᱠᱩ ᱫᱚ ᱟᱵᱚᱣᱟᱜ ᱚᱞᱪᱤᱠᱤ ᱪᱮᱛᱟᱱ ᱨᱮ ᱠᱳᱱᱳ ᱩᱱᱠᱩᱣᱟᱜ ᱯᱟᱲᱦᱟᱣ ᱵᱟᱹᱱᱩᱜ ᱛᱟᱠᱚᱣᱟ, ᱵᱟᱠᱚ ᱵᱟᱲᱟᱭᱟ, ᱱᱚᱣᱟ ᱨᱮᱭᱟᱜ ᱥᱤᱵᱤᱞ ᱵᱟᱠᱚ ᱧᱟᱢ ᱠᱟᱫᱟ᱾ ᱵᱟᱝᱠᱷᱟᱱ ᱫᱚ ᱥᱟᱱᱛᱟᱲ ᱦᱩᱭ ᱠᱟᱛᱮ ᱥᱟᱱᱛᱟᱲᱟᱜ ᱚᱞᱪᱤᱠᱤ ᱤᱫᱤ ᱠᱟᱛᱮᱢ ᱵᱤᱨᱳᱫᱷᱟ, ᱱᱚᱣᱟ ᱫᱚ ᱠᱚᱝᱠᱟ ᱦᱚᱲ ᱞᱮᱠᱟ ᱮᱠᱫᱚᱢ, ᱪᱮᱫ ᱦᱚᱸ ᱵᱟᱠᱚ ᱵᱟᱲᱟᱭᱟ ᱩᱱᱠᱩ ᱫᱚ᱾ ᱛᱚ ᱵᱟᱲᱟᱭ ᱨᱮᱭᱟᱜ ᱠᱚ ᱨᱤᱠᱟᱹᱭ ᱢᱟ, ᱵᱟᱲᱟᱭ ᱠᱟᱛᱮ ᱡᱩᱫᱤ ᱮᱠᱟᱞ ᱵᱟᱝᱠᱚ ᱫᱟᱲᱮᱭᱟᱜᱼᱟ, ᱩᱱ ᱥᱚᱢᱚᱭ ᱡᱩᱫᱤ ᱠᱚ ᱞᱟᱹᱭᱟ, ᱛᱟᱦᱚᱞᱮ ᱠᱷᱟᱱ ᱚᱱᱟ ᱫᱚ ᱩᱱᱠᱩ ᱵᱩᱡᱷᱟᱹᱣ ᱟᱠᱚ ᱦᱩᱭᱩᱜᱼᱟ᱾ ᱵᱟᱝ ᱵᱟᱲᱟᱭ ᱠᱟᱛᱮ ᱨᱚᱲ ᱫᱚ ᱩᱱᱠᱩ ᱠᱚᱝᱠᱟ ᱦᱚᱲ ᱞᱮᱠᱟ ᱜᱮᱢ ᱨᱚᱲᱟ᱾ ᱮᱱᱠᱷᱟᱱ ᱱᱚᱣᱟ ᱡᱮ ᱠᱚᱱᱴᱨᱳᱵᱷᱟᱨᱥᱤ ᱦᱩᱭᱩᱜ ᱠᱟᱱᱟ, ᱮᱱᱠᱷᱟᱱ ᱱᱚᱣᱟ ᱤᱫᱤ ᱠᱟᱛᱮ ᱡᱟᱦᱟᱱᱟᱜ ᱩᱱᱠᱩ ᱵᱤᱱ ᱢᱮᱛᱟ ᱠᱚᱣᱟ? ᱪᱤᱠᱤ ᱠᱚ ᱥᱮᱬᱟᱭ ᱢᱟ, ᱪᱤᱠᱤ ᱠᱚ ᱫᱩᱞᱟᱹᱲᱟᱜ ᱢᱟ, ᱪᱤᱠᱤ ᱵᱟᱲᱟᱭ ᱨᱮᱭᱟᱜ ᱠᱚ ᱨᱤᱠᱟᱹᱭ ᱢᱟ᱾ ᱟᱵᱚᱣᱟᱜ ᱡᱟᱹᱛᱤ ᱥᱟᱶᱛᱟ ᱞᱟᱭ ᱞᱟᱠᱪᱟᱨ ᱡᱩᱫᱤ ᱵᱟᱲᱟᱭ ᱥᱟᱱᱟᱭᱮᱫ ᱠᱚ ᱠᱷᱟᱱ ᱫᱚ ᱩᱱᱠᱩ ᱱᱚᱣᱟ ᱵᱟᱲᱟᱭ ᱦᱩᱭᱩᱜ ᱛᱟᱠᱚᱣᱟ᱾ ᱟᱨ ᱵᱟᱝᱠᱷᱟᱱ ᱡᱟᱹᱛᱤ ᱫᱷᱚᱨᱚᱢ ᱜᱮ ᱡᱩᱫᱤ ᱟᱢᱮᱢ ᱪᱟᱵᱟ ᱟᱠᱟᱫ ᱛᱟᱢ, ᱯᱟᱞᱴᱟᱣ ᱟᱠᱟᱫ ᱛᱟᱢᱟᱢ, ᱮᱴᱟᱜ ᱫᱷᱚᱨᱚᱢ ᱨᱮᱢ ᱪᱟᱞᱟᱣ ᱟᱠᱟᱱᱟ, ᱟᱫᱚ ᱱᱚᱣᱟ ᱪᱤᱠᱤ ᱤᱫᱤ ᱠᱟᱛᱮ ᱫᱚ ᱟᱞᱚ ᱠᱚ ᱨᱚᱲ ᱢᱟ, ᱚᱱᱠᱟᱱ ᱦᱚᱲ ᱡᱩᱫᱤ ᱢᱮᱱᱟᱜ ᱠᱚᱣᱟ᱾ ᱟᱨᱦᱚᱸ ᱱᱚᱰᱮ ᱟᱸᱡᱚᱢᱚᱜᱼᱟ ᱡᱮ ᱨᱳᱢᱟᱱ ᱛᱮᱜᱮ ᱯᱟᱹᱨᱥᱤ ᱥᱮᱫᱟᱭ ᱠᱚ ᱦᱟᱨᱟ ᱵᱩᱨᱩ ᱟᱠᱟᱫᱼᱟ, ᱨᱳᱢᱟᱱ ᱯᱟᱹᱨᱥᱤ ᱤᱭᱟᱹᱛᱮ, ᱪᱤᱠᱤᱛᱮ, ᱟᱨ ᱫᱮᱵᱽᱱᱟᱜᱚᱨᱤ ᱪᱤᱠᱤᱛᱮ᱾ ᱚᱱᱮ ᱡᱮ ᱥᱮᱫᱟᱭ ᱠᱷᱚᱱ ᱱᱚᱣᱟ ᱯᱟᱹᱨᱥᱤ ᱠᱚ ᱦᱟᱨᱟ ᱵᱩᱨᱩ ᱟᱠᱟᱫ ᱛᱟᱵᱚᱱ, ᱱᱤᱛᱚᱜ ᱠᱚ ᱵᱟᱧᱪᱟᱣ ᱫᱚᱦᱚ ᱟᱠᱟᱫᱼᱟ᱾ ᱩᱱᱠᱩ ᱜᱮ ᱢᱟᱱᱮ ᱢᱟᱨᱟᱝ ᱦᱚᱲ ᱞᱮᱠᱟ ᱠᱚ ᱢᱚᱱᱮᱭᱮᱫ ᱠᱚᱣᱟ, ᱡᱟᱦᱟᱸ ᱨᱳᱢᱟᱱ ᱛᱮᱠᱚ ᱯᱟᱹᱨᱥᱤ ᱠᱚ ᱦᱟᱨᱟ ᱵᱩᱨᱩ ᱟᱠᱟᱫᱼᱟ ᱟᱨ ᱱᱤᱛᱚᱜ ᱠᱚ ᱵᱟᱧᱪᱟᱣ ᱫᱚᱦᱚ ᱟᱠᱟᱫᱼᱟ᱾ ᱱᱚᱣᱟ ᱫᱚ ᱪᱮᱫ ᱤᱧ ᱞᱟᱹᱭᱟ, ᱢᱟᱱᱮ ᱦᱩᱭ ᱫᱟᱲᱮᱭᱟᱜᱼᱟ ᱚᱸᱰᱮ ᱦᱚᱭᱛᱳ ᱥᱟᱱᱛᱟᱲᱤ ᱛᱮ ᱩᱱᱠᱩ ᱯᱟᱲᱦᱟᱣ ᱨᱮᱭᱟᱜ ᱟᱵᱚᱣᱟᱜ ᱛᱚ ᱟᱹᱰᱤ ᱱᱤᱛ ᱦᱚᱸ ᱚᱱᱠᱟ ᱵᱟᱝ ᱪᱟᱹᱞᱩ ᱟᱠᱟᱱᱟ᱾ ᱜᱤᱫᱽᱨᱟᱹ ᱠᱷᱚᱱᱟᱜ ᱜᱮ ᱫᱮᱵᱽᱱᱟᱜᱚᱨᱤ ᱛᱮᱠᱚ ᱥᱮᱬᱟ ᱟᱹᱜᱩ ᱟᱠᱟᱫᱟ, ᱨᱳᱢᱟᱱ ᱛᱮᱠᱚ ᱥᱮᱬᱟ ᱟᱠᱟᱫᱟ, ᱥᱮᱬᱟ ᱠᱟᱛᱮ ᱪᱟᱹᱠᱨᱤ ᱵᱟᱹᱠᱨᱤ ᱠᱚ ᱧᱟᱢ ᱟᱠᱟᱫᱟ᱾ ᱦᱩᱭ ᱫᱟᱲᱮᱭᱟᱜᱼᱟ ᱚᱱᱟ ᱪᱮᱛᱟᱱ ᱨᱮ ᱩᱱᱠᱩᱣᱟᱜ ᱢᱤᱫᱴᱟᱝ ᱯᱟᱹᱛᱭᱟᱹᱣ ᱛᱮᱭᱟᱨ ᱟᱠᱟᱱᱟ᱾ ᱛᱚᱵᱮ ᱜᱩᱨᱩ ᱜᱚᱢᱠᱮ 1925 ᱥᱟᱞ ᱨᱮ ᱟᱵᱚ ᱡᱟᱦᱟᱸ ᱚᱞᱪᱤᱠᱤ ᱥᱠᱨᱤᱯᱴ ᱮ ᱩᱰᱩᱠ ᱦᱚᱴᱚᱣᱟᱫ ᱵᱚᱱᱟ, ᱤᱱᱟᱹ ᱯᱚᱨᱮ ᱠᱷᱚᱱᱟᱜ ᱡᱟᱦᱟᱸ ᱪᱟᱨᱪᱟᱣ ᱥᱮᱴᱮᱨ ᱟᱠᱟᱱᱟ, ᱵᱟᱹᱭ ᱵᱟᱹᱭ ᱛᱮ ᱚᱱᱟ ᱟᱵᱚ ᱡᱮᱦᱮᱛᱩ ᱮᱴᱟᱜ ᱦᱚᱲ, ᱥᱚᱨᱠᱟᱨ ᱴᱷᱮᱱ ᱠᱷᱚᱱᱟᱜ ᱥᱮ ᱵᱟᱝᱠᱷᱟᱱ ᱜᱚᱵᱷᱢᱮᱱᱴ ᱠᱷᱚᱱᱟᱜ ᱜᱚᱲᱚ ᱥᱚᱯᱚᱦᱚᱫ ᱵᱟᱵᱚᱱ ᱧᱟᱢ ᱠᱟᱫᱟ, ᱟᱵᱚ ᱟᱵᱚ ᱛᱮᱜᱮ ᱵᱚᱱ ᱪᱟᱨᱪᱟᱣ ᱟᱹᱜᱩᱭᱮᱫᱟ ᱥᱮ ᱢᱟᱱᱮ ᱚᱱᱟ ᱵᱚᱱ ᱪᱟᱞᱟᱣ ᱨᱮᱭᱟᱜ ᱵᱚᱱ ᱪᱮᱥᱴᱟᱭᱮᱫᱟ᱾ ᱱᱤᱛᱚᱜ ᱫᱚ ᱦᱚᱭᱛᱳ ᱜᱚᱲᱚ ᱥᱚᱯᱚᱦᱚᱫ ᱵᱚᱱ ᱧᱟᱢ ᱮᱫᱟ ᱜᱚᱵᱷᱢᱮᱱᱴ ᱠᱷᱚᱱᱟᱜ, ᱛᱟᱦᱚᱞᱮ ᱚᱱᱟ ᱛᱟᱺᱜᱤ ᱦᱩᱭᱩᱜ ᱛᱟᱵᱚᱱᱟ ᱟᱵᱚ᱾ ᱢᱟᱱᱮ ᱟᱨ ᱛᱤᱱᱟᱹᱜ ᱫᱤᱱ ᱵᱚᱱ ᱛᱟᱺᱜᱤᱭᱟ? ᱢᱟᱱᱮ 1925, 1925 ᱠᱷᱚᱱ ᱮᱦᱚᱵ ᱠᱟᱛᱮ ᱱᱤᱛᱚᱜ 2025 ᱥᱮᱴᱮᱨᱚᱜ ᱠᱟᱱᱟ, 2025 ᱥᱮᱴᱮᱨᱚᱜ ᱠᱟᱱᱟ᱾ ᱮᱱᱠᱷᱟᱱ ᱱᱚᱜᱼᱚᱭ ᱡᱮ ᱱᱚᱣᱟ ᱢᱤᱥᱚᱱ ᱛᱟᱵᱚᱱ ᱢᱮᱱᱟᱜᱼᱟ, ᱡᱟᱦᱟᱸ ᱠᱚ ᱞᱟᱹᱭᱮᱫ ᱠᱟᱱᱟ ᱱᱚᱣᱟ ᱢᱤᱥᱚᱱ ᱢᱤᱫᱴᱟᱝ ᱚᱞᱪᱤᱠᱤ ᱢᱤᱥᱚᱱ ᱡᱟᱦᱟᱸ ᱥᱮᱴᱮᱨ ᱟᱠᱟᱱ ᱛᱟᱵᱚᱱᱟ, ᱚᱱᱟ ᱢᱤᱥᱚᱱ 100 ᱥᱮᱨᱢᱟ ᱵᱷᱤᱛᱨᱤ ᱛᱮ ᱥᱟᱱᱟᱢ ᱟᱵᱚ ᱥᱟᱱᱛᱟᱲ ᱠᱚ ᱢᱮᱱᱟᱜ ᱟᱠᱟᱫ ᱠᱚᱣᱟ, ᱡᱟᱦᱟᱸ ᱥᱟᱱᱛᱟᱞ ᱠᱚ ᱢᱮᱱᱟᱜ ᱠᱚᱣᱟ, ᱥᱟᱱᱛᱟᱲ ᱟᱨ ᱥᱟᱱᱛᱟᱞ, ᱱᱚᱣᱟ ᱨᱮᱦᱚᱸ ᱠᱚᱱᱴᱨᱳᱵᱷᱟᱨᱥᱤ ᱢᱮᱱᱟᱜᱼᱟ᱾ ᱱᱚᱣᱟ ᱫᱚ ᱴᱚᱴᱷᱟ ᱨᱮ ᱚᱠᱚᱭ ᱚᱠᱟ ᱞᱮᱠᱟᱭ ᱨᱚᱲᱮᱫᱼᱟ, ᱱᱚᱣᱟ ᱫᱚ ᱱᱚᱝᱠᱟ ᱦᱩᱭᱩᱜ ᱜᱮᱭᱟ᱾ ᱛᱚ ᱟᱵᱚ ᱥᱟᱱᱛᱟᱲ ᱠᱚ ᱡᱟᱦᱟᱸ ᱢᱮᱱᱟᱜ ᱟᱠᱟᱫ ᱠᱚᱣᱟ, ᱩᱱᱠᱩ ᱪᱤᱠᱤ ᱪᱮᱫ ᱞᱟᱹᱜᱤᱫ ᱱᱚᱣᱟ ᱢᱤᱥᱚᱱ ᱢᱤᱫᱴᱟᱝ ᱢᱮᱱᱟᱜᱼᱟ᱾ 100 ᱥᱮᱨᱢᱟ ᱵᱷᱤᱛᱤᱨ ᱛᱮᱦᱚᱸ ᱡᱩᱫᱤ ᱪᱤᱠᱤ ᱵᱟᱵᱚᱱ ᱥᱮᱬᱟ ᱦᱚᱪᱚ ᱫᱟᱲᱮᱭᱟᱠᱚᱣᱟ ᱥᱟᱱᱟᱢ ᱟᱵᱚᱨᱮᱱ ᱜᱤᱫᱽᱨᱟᱹ ᱠᱚ, ᱮᱱᱠᱷᱟᱱ ᱱᱚᱣᱟ ᱤᱫᱤ ᱠᱟᱛᱮ ᱪᱮᱫ ᱵᱤᱱ ᱢᱮᱱᱟ? ᱥᱮᱬᱟ ᱦᱩᱭᱩᱜ ᱜᱮᱭᱟ? ᱥᱮᱬᱟ ᱦᱩᱭᱩᱜ ᱜᱮᱭᱟ, ᱥᱮᱬᱟ ᱦᱩᱭᱩᱜᱼᱟ, ᱥᱮᱬᱟ ᱦᱚᱪᱚ ᱦᱩᱭᱩᱜᱼᱟ, ᱥᱮᱬᱟ ᱪᱟᱞᱟᱜ ᱠᱟᱱᱟ ᱱᱤᱛᱚᱜ᱾ ᱱᱤᱛᱚᱜ ᱫᱚ ᱜᱚᱴᱟ ᱟᱵᱚ ᱤᱛᱩᱱ ᱟᱥᱲᱟ ᱠᱚᱨᱮ ᱟᱨᱟᱢᱵᱷᱚ ᱟᱠᱟᱱᱟ᱾ ᱟᱪᱪᱷᱟ, ᱯᱚᱪᱷᱤᱢ ᱵᱟᱝᱞᱟ ᱨᱮᱢᱟ ᱥᱠᱩᱞ ᱠᱚᱨᱮ, ᱠᱚᱞᱮᱡᱽ ᱠᱚᱨᱮ, ᱠᱚᱞᱮᱡᱽ ᱠᱚᱨᱮ, ᱤᱭᱩᱱᱤᱵᱷᱟᱨᱥᱤᱴᱤ ᱠᱚᱨᱮ ᱜᱚᱴᱟ ᱜᱮᱠᱚ ᱯᱟᱲᱦᱟᱣᱮᱫ ᱠᱚᱣᱟ᱾ KG two PG. ᱮᱠᱫᱚᱢ, ᱮᱠᱫᱚᱢ ᱪᱟᱹᱞᱩ ᱟᱠᱟᱱᱟ᱾ ᱪᱟᱹᱞᱩ ᱟᱠᱟᱱᱟ ᱟᱨ ᱚᱰᱚᱠ ᱟᱠᱟᱱᱟ ᱠᱚ ᱱᱤᱛᱚᱜ᱾ ᱚᱰᱚᱠ ᱟᱠᱟᱱᱟ ᱠᱚ, ᱮᱵᱚᱝ ᱚᱱᱟ ᱟᱨᱚ ᱟᱯᱜᱨᱮᱰ ᱨᱮᱭᱟᱜ ᱪᱮᱥᱴᱟ ᱦᱩᱭᱩᱜ ᱠᱟᱱᱟ, ᱡᱟᱛᱮ ᱟᱨᱚ ᱵᱷᱟᱹᱜᱤ ᱴᱷᱤᱠ ᱛᱮ ᱟᱵᱚ ᱮᱠᱫᱚᱢ ᱱᱤᱨᱵᱷᱩᱞ ᱥᱟᱺᱦᱤᱡ ᱵᱚᱱ ᱯᱟᱲᱦᱟᱣ ᱫᱟᱲᱮᱭᱟᱠᱚ ᱢᱟ ᱜᱤᱫᱽᱨᱟᱹ, ᱚᱱᱟ ᱠᱚ ᱟᱹᱨᱩ ᱯᱷᱮᱨᱟᱣ ᱨᱮᱭᱟᱜ ᱠᱚ ᱠᱩᱨᱩᱢᱩᱴᱩᱭᱮᱫᱟ᱾ ᱪᱟᱞᱟᱜ ᱠᱟᱱᱟ, ᱟᱵᱚ ᱫᱚᱵᱚᱱ ᱛᱟᱭᱚᱢ ᱟᱠᱟᱱᱟ, ᱮᱠᱪᱩᱭᱮᱞᱤ ᱛᱟᱭᱚᱢ ᱟᱠᱟᱱᱟ ᱵᱚᱱ, ᱱᱤᱛᱚᱜ ᱞᱟᱦᱟ ᱥᱮᱫ ᱵᱚᱱ ᱪᱟᱞᱟᱜ ᱨᱮᱭᱟᱜ ᱵᱚᱱ ᱪᱮᱥᱴᱟᱭᱮᱫᱟ ᱵᱚᱱ, ᱠᱩᱨᱩᱢᱩᱴᱩᱭᱮᱫᱟ ᱵᱚᱱ᱾ ᱟᱪᱪᱷᱟ, ᱱᱚᱣᱟ ᱦᱚᱭᱛᱳ ᱞᱟᱜᱟᱣ ᱟᱠᱟᱱᱟ ᱟᱹᱰᱤ ᱜᱟᱱ ᱜᱮ, ᱢᱮᱱᱠᱷᱟᱱ ᱟᱨᱚ ᱥᱚᱢᱚᱭ ᱞᱟᱜᱟᱜᱼᱟ᱾ ᱪᱟ ᱵᱟᱝᱢᱟ ᱤᱧᱟᱹᱜ ᱢᱚᱱᱮ ᱨᱮᱭᱟᱜ ᱤᱪᱪᱷᱟᱹ ᱡᱩᱫᱤ ᱤᱧ ᱱᱤᱡᱮᱛᱮ ᱵᱟᱹᱧ ᱥᱮᱬᱟ ᱨᱮᱭᱟᱜ ᱨᱤᱠᱟᱹᱭᱟ, ᱛᱟᱦᱚᱞᱮ ᱠᱷᱟᱱ ᱫᱚ ᱮᱴᱟᱜ ᱦᱚᱲ ᱫᱚ ᱟᱢ ᱫᱚ ᱵᱟᱭ ᱥᱮᱬᱟ ᱦᱚᱪᱚ ᱫᱟᱲᱮᱭᱟᱢᱟ᱾ ᱟᱢ ᱵᱚᱫᱚᱞᱚᱜ ᱠᱷᱟᱱᱮᱢ, ᱟᱢᱛᱮ ᱵᱚᱫᱚᱞᱚᱜ ᱢᱮ, ᱢᱚᱱᱮ ᱠᱷᱚᱱᱟᱜ, ᱚᱱᱛᱚᱨ ᱠᱷᱚᱱᱟᱜ᱾ ᱮᱴᱟᱜ ᱦᱚᱲ ᱞᱟᱹᱭ ᱠᱟᱛᱮ ᱫᱚ ᱟᱞᱚᱢ ᱵᱚᱫᱚᱞᱚᱜᱼᱟ᱾ ᱤᱧ ᱛᱚ ᱵᱟᱝᱞᱟ ᱛᱤᱧ ᱯᱟᱲᱦᱟᱣ ᱟᱠᱟᱱᱟ, ᱵᱟᱝᱠᱷᱟᱱ ᱮᱴᱟᱜ ᱦᱚᱲ ᱤᱝᱞᱤᱥ ᱛᱮ ᱯᱟᱲᱦᱟᱣ ᱟᱠᱟᱱᱟ, ᱮᱱᱛᱮ ᱨᱮᱦᱚᱸ ᱩᱱᱤ ᱧᱮᱞᱮ ᱢᱮ, ᱥᱟᱱᱛᱟᱲ ᱛᱮ ᱚᱞ ᱠᱟᱛᱮ ᱚᱞᱪᱤᱠᱤ ᱛᱮ ᱚᱞ ᱨᱮᱭᱟᱜ ᱪᱮᱥᱴᱟᱭᱮᱫᱟ᱾ ᱛᱚ ᱤᱧᱟᱹᱜ ᱡᱩᱫᱤ ᱱᱤᱡᱮᱨᱟᱜ ᱤᱪᱪᱷᱟᱹ ᱵᱟᱝ ᱛᱟᱦᱮᱱ ᱛᱤᱧᱟᱹ, ᱦᱚᱲᱟᱜ ᱠᱟᱛᱷᱟ ᱛᱮᱫᱚ ᱵᱟᱹᱧ ᱪᱟᱞᱟᱜᱼᱟ᱾ ᱥᱮ ᱟᱢ ᱫᱚ ᱢᱟᱱᱮ ᱮᱴᱟᱜ ᱦᱚᱲ ᱫᱚ ᱵᱟᱭ ᱡᱳᱨ ᱦᱚᱪᱚ ᱫᱟᱲᱮᱭᱟᱢᱟ᱾ ᱤᱧ ᱵᱟᱲᱟᱭ ᱨᱮᱭᱟᱜ ᱤᱪᱪᱷᱟᱹ ᱜᱮ ᱵᱟᱹᱱᱩᱜ ᱛᱤᱧᱟᱹ, ᱞᱟᱹᱠᱛᱤ ᱵᱟᱹᱧ ᱢᱚᱱᱮᱭᱮᱫᱟ, ᱥᱮᱬᱟᱧ ᱪᱮᱫ ᱞᱮᱠᱟᱛᱮ? ᱮᱱᱠᱷᱟᱱ ᱱᱚᱣᱟ ᱪᱮᱱᱮᱞ ᱢᱟᱫᱽᱫᱷᱚᱢ ᱛᱮ, ᱱᱚᱣᱟ ᱥᱟᱱᱛᱟᱲᱤ ᱪᱮᱱᱮᱞ ᱢᱟᱫᱽᱫᱷᱚᱢ ᱛᱮ ᱥᱟᱱᱟᱢ ᱠᱚ, ᱯᱩᱞᱤᱱᱫᱟ ᱯᱟᱦᱴᱟ ᱠᱷᱚᱱ ᱡᱟᱦᱟᱸᱭ ᱢᱮᱱ ᱠᱮᱜᱼᱟ, ᱥᱟᱱᱟᱢ ᱠᱚ ᱫᱮᱞᱟᱝ ᱵᱚᱱ ᱪᱤᱠᱤ ᱵᱚᱱ ᱥᱮᱬᱟᱭᱟ᱾ ᱟᱵᱚᱨᱮᱱ ᱯᱚᱯᱚᱝᱲᱟ ᱢᱮᱱᱟᱜ ᱠᱚᱣᱟ, ᱟᱵᱚᱨᱮᱱ ᱡᱟᱦᱟᱸᱭ ᱜᱤᱫᱽᱨᱟᱹ ᱯᱤᱫᱽᱨᱟᱹ ᱢᱮᱱᱟᱜ ᱠᱚᱣᱟ, ᱩᱱᱠᱩ ᱥᱟᱱᱟᱢ ᱠᱚ ᱪᱤᱠᱤ ᱵᱚᱱ ᱥᱮᱬᱟ ᱦᱚᱪᱚ ᱠᱚᱣᱟ, ᱚᱞ ᱪᱤᱠᱤ ᱛᱮᱵᱚᱱ ᱚᱞ ᱦᱚᱪᱚ ᱠᱚᱣᱟ᱾ ᱪᱮᱫᱟᱜ ᱵᱟᱝ ᱵᱟᱝᱞᱟ ᱛᱮᱵᱚᱱ ᱯᱟᱲᱦᱟᱜ, ᱤᱝᱞᱤᱥ ᱛᱮᱵᱚᱱ ᱯᱟᱲᱦᱟᱜ, ᱚᱱᱟ ᱦᱚᱸᱵᱚᱱ ᱯᱟᱲᱦᱟᱜ ᱜᱮᱭᱟ, ᱚᱱᱟ ᱦᱚᱸᱵᱚᱱ ᱪᱚᱨᱪᱟ ᱜᱮᱭᱟ, ᱚᱱᱟ ᱛᱮᱵᱚᱱ ᱯᱟᱲᱦᱟᱜ ᱨᱮᱦᱚᱸ ᱱᱤᱭᱟᱹ ᱢᱟᱱᱮ ᱚᱞ ᱪᱤᱠᱤ ᱦᱚᱸ ᱟᱵᱚ ᱵᱚᱱ ᱥᱮᱬᱟᱭ ᱢᱟ ᱟᱨ ᱥᱚᱨᱠᱟᱨ ᱵᱚᱱ ᱵᱚᱲᱦᱮᱭᱟ ᱡᱮ ᱟᱞᱮ ᱦᱚᱸ ᱱᱚᱣᱟ ᱛᱮᱞᱮ ᱯᱟᱲᱦᱟᱜᱼᱟ᱾ ᱟᱨ ᱱᱚᱣᱟ ᱫᱚ ᱟᱞᱮᱭᱟᱜ ᱫᱚ ᱦᱚᱠ ᱠᱟᱱᱟ, ᱟᱹᱭᱫᱟᱹᱨ ᱠᱟᱱᱟ᱾ ᱥᱟᱱᱟᱢ ᱠᱚ ᱯᱟᱲᱦᱟᱣ ᱞᱟᱹᱜᱤᱫ ᱦᱚᱠ ᱟᱨ ᱟᱹᱭᱫᱟᱹᱨ ᱫᱚ ᱢᱮᱱᱟᱜ ᱜᱮᱭᱟ᱾ ᱚᱱᱟᱛᱮ ᱫᱮᱞᱟᱝ ᱵᱚᱱ ᱮᱱᱠᱷᱟᱱ ᱪᱤᱠᱤ ᱛᱮᱵᱚᱱ ᱯᱟᱲᱦᱟᱜᱼᱟ, ᱚᱞ ᱪᱤᱠᱤ ᱛᱮᱵᱚᱱ ᱯᱟᱲᱦᱟᱜᱼᱟ, ᱥᱟᱱᱟᱢ ᱜᱤᱫᱽᱨᱟᱹ ᱠᱚᱵᱚᱱ ᱥᱮᱬᱟ ᱦᱚᱪᱚ ᱠᱚᱣᱟ᱾ ᱮᱱᱠᱷᱟᱱ ᱢᱩᱪᱟᱹᱫ ᱨᱮ ᱟᱨᱦᱚᱸ ᱢᱤᱫᱴᱟᱝ, ᱢᱟᱱᱚᱛᱟᱱ ᱢᱟᱱᱰᱤ ᱜᱚᱢᱠᱮ, ᱟᱹᱵᱤᱱ ᱟᱨᱦᱚᱸ ᱢᱤᱫᱴᱟᱝ ᱢᱩᱪᱟᱹᱫ ᱨᱮ ᱢᱤᱫᱴᱟᱝ ᱥᱮᱨᱮᱧ ᱟᱸᱡᱚᱢ ᱟᱵᱚᱱ ᱵᱤᱱ᱾ ᱴᱷᱤᱠ ᱜᱮᱭᱟ, ᱛᱟᱦᱚᱞᱮ ᱜᱩᱨᱩ ᱜᱚᱢᱠᱮᱭᱟᱜ ᱚᱞ ᱢᱤᱫᱴᱮᱱ ᱥᱮᱨᱮᱧ ᱞᱤᱧ ᱟᱸᱡᱚᱢ ᱟᱯᱮ ᱠᱟᱱᱟ᱾ ᱚᱠᱚᱭ ᱦᱚᱲᱟᱜ ᱢᱮᱱᱮ ᱵᱟᱹᱱᱩᱜ, ᱩᱱᱤ ᱦᱚᱲᱟᱜ ᱫᱚ ᱫᱟᱫᱟ ᱢᱟᱨᱥᱟᱞ ᱵᱟᱹᱱᱩᱜ ᱟᱱᱟᱝ, ᱩᱱᱤ ᱦᱚᱲᱟᱜ ᱫᱚ ᱫᱟᱫᱟ ᱢᱟᱨᱥᱟᱞ ᱵᱟᱹᱱᱩᱜ᱾ ᱚᱠᱟ ᱡᱟᱹᱛᱤ ᱨᱮᱱᱟᱜ ᱚᱞ ᱵᱟᱹᱱᱩᱜ ᱟᱱᱟ, ᱚᱞ ᱵᱟᱹᱱᱩᱜ ᱟᱱᱟ, ᱚᱱᱟ ᱡᱟᱹᱛᱤ ᱨᱮᱱᱟᱜ ᱫᱟᱫᱟ ᱢᱟᱨᱥᱟᱞ ᱵᱟᱹᱱᱩᱜ ᱟᱱᱟ, ᱚᱱᱟ ᱡᱟᱹᱛᱤ ᱨᱮᱱᱟᱜ ᱫᱟᱫᱟ ᱢᱟᱨᱥᱟᱞ ᱵᱟᱹᱱᱩᱜ᱾ ᱚᱠᱚᱭ ᱦᱚᱲᱟᱜ ᱢᱮᱱᱮ ᱵᱟᱹᱱᱩᱜ, ᱩᱱᱤ ᱦᱚᱲᱟᱜ ᱫᱚ ᱫᱟᱫᱟ ᱢᱟᱨᱥᱟᱞ ᱵᱟᱹᱱᱩᱜ ᱟᱱᱟ, ᱩᱱᱤ ᱦᱚᱲᱟᱜ ᱫᱚ ᱫᱟᱫᱟ ᱢᱟᱨᱥᱟᱞ ᱵᱟᱹᱱᱩᱜ᱾ ᱚᱠᱟ ᱡᱟᱹᱛᱤ ᱨᱮᱱᱟᱜ ᱚᱞ ᱵᱟᱹᱱᱩᱜ ᱟᱱᱟ, ᱚᱞ ᱵᱟᱹᱱᱩᱜ ᱟᱱᱟ, ᱚᱱᱟ ᱡᱟᱹᱛᱤ ᱨᱮᱱᱟᱜ ᱫᱟᱫᱟ ᱢᱟᱨᱥᱟᱞ ᱵᱟᱹᱱᱩᱜ ᱟᱱᱟ, ᱚᱱᱟ ᱡᱟᱹᱛᱤ ᱨᱮᱱᱟᱜ ᱫᱟᱫᱟ ᱢᱟᱨᱥᱟᱞ ᱵᱟᱹᱱᱩᱜ ᱟᱱᱟᱝ, ᱚᱱᱟ ᱡᱟᱹᱛᱤ ᱨᱮᱱᱟᱜ ᱫᱟᱫᱟ ᱢᱟᱨᱥᱟᱞ ᱵᱟᱹᱱᱩᱜ᱾ ᱮᱱᱠᱷᱟᱱ ᱟᱹᱰᱤ ᱟᱹᱰᱤ ᱥᱟᱨᱦᱟᱣ᱾ ᱱᱚᱣᱟ ᱢᱩᱪᱟᱹᱫ ᱨᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸᱭ ᱚᱞ ᱟᱠᱟᱫᱼᱟ, ᱩᱱᱤᱭᱟᱜ ᱜᱚᱲᱦᱚᱱ ᱛᱮ, ᱩᱱᱤᱭᱟᱜ ᱚᱞ ᱛᱮ, ᱩᱱᱤᱭᱟᱜ ᱠᱚᱞᱚᱢ ᱥᱚᱸᱜᱮ ᱛᱮ ᱡᱟᱦᱟᱸᱭ ᱚᱞ ᱦᱚᱴᱚ ᱞᱟᱜᱼᱟ, ᱚᱱᱟ ᱜᱮᱠᱤᱱ ᱟᱸᱡᱚᱢᱟᱫ ᱵᱚᱱᱟ ᱱᱤᱛᱚᱜ᱾ ᱟᱹᱰᱤ ᱟᱹᱰᱤ ᱥᱟᱨᱦᱟᱣ, ᱢᱟᱱᱚᱛᱟᱱ ᱟᱨ ᱢᱟᱱᱚᱛᱤᱭᱟᱹ ᱢᱟᱱᱰᱤ, ᱟᱹᱵᱤᱱ ᱱᱚᱰᱮ ᱥᱚᱢᱚᱭ ᱮᱢᱚᱜ ᱞᱟᱹᱜᱤᱫ ᱱᱚᱣᱟ ᱪᱮᱱᱮᱞ ᱯᱟᱦᱴᱟ ᱠᱷᱚᱱ, ᱱᱚᱣᱟ ᱥᱟᱱᱛᱟᱲᱤ ᱪᱮᱱᱮᱞ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱞᱤᱧ ᱪᱟᱞ ᱟᱹᱵᱤᱱ ᱠᱟᱱᱟ᱾ ᱮᱱᱠᱷᱟᱱ ᱛᱮᱦᱮᱧᱟᱜ ᱟᱠᱷᱲᱟ ᱫᱚ ᱱᱚᱰᱮ ᱜᱮᱵᱚᱱ ᱢᱩᱪᱟᱹᱫᱟ᱾ ᱢᱟ ᱮᱱᱠᱷᱟᱱ ᱱᱚᱜᱼᱚ ᱱᱚᱝᱠᱟ ᱚᱞᱪᱤᱠᱤ ᱵᱚᱱ ᱥᱮᱬᱟᱭ ᱢᱟ, ᱜᱤᱫᱽᱨᱟᱹ ᱯᱤᱫᱽᱨᱟᱹ ᱵᱚᱱ ᱥᱮᱬᱟ ᱦᱚᱪᱚ ᱠᱚᱢᱟ᱾ ᱟᱨ ᱱᱚᱜᱼᱚᱭ ᱠᱤᱱ ᱥᱮᱨᱮᱧ ᱠᱮᱫ ᱞᱮᱠᱟ, ᱢᱟᱱᱚᱛᱟᱱ ᱯᱚᱱᱰᱤᱛ ᱜᱚᱢᱠᱮᱭᱟᱜ ᱥᱮᱨᱮᱧ ᱡᱟᱦᱟᱸ, ᱚᱠᱚᱭ ᱦᱚᱲᱟᱜ ᱢᱮᱫ ᱵᱟᱹᱱᱩᱜ, ᱩᱱᱤ ᱦᱚᱲᱟᱜ ᱫᱚ ᱫᱟᱫᱟ ᱢᱟᱨᱥᱟᱞ ᱵᱟᱹᱱᱩᱜ᱾ ᱚᱠᱟ ᱚᱞ ᱨᱮᱱᱟᱜ, ᱚᱠᱟ ᱡᱟᱹᱛᱤ ᱨᱮᱱᱟᱜ ᱚᱞ ᱵᱟᱹᱱᱩᱜ, ᱚᱠᱟ ᱡᱟᱹᱛᱤ ᱨᱮᱱᱟᱜ ᱚᱞ ᱵᱟᱹᱱᱩᱜ, ᱚᱱᱟ ᱡᱟᱹᱛᱤ ᱫᱚ ᱫᱟᱫᱟ ᱢᱟᱨᱥᱟᱞ ᱵᱟᱹᱱᱩᱜ ᱟᱹᱱᱤᱡ᱾ ᱱᱚᱜᱼᱚ ᱱᱚᱝᱠᱟ ᱩᱱᱤ ᱚᱞ ᱦᱚᱴᱚ ᱟᱠᱟᱫ ᱟᱹᱰᱤ ᱫᱟᱢᱟᱱ ᱫᱟᱢᱟᱱ ᱠᱟᱛᱷᱟ ᱠᱚ᱾ ᱮᱱᱠᱷᱟᱱ ᱚᱱᱟ ᱩᱱᱤᱭᱟᱜ ᱰᱟᱦᱟᱨ ᱵᱚᱱ ᱯᱟᱸᱡᱟᱭᱟ᱾ ᱫᱮ ᱮᱱᱠᱷᱟᱱ ᱥᱟᱱᱟᱢ ᱠᱚ ᱡᱚᱦᱟᱨ᱾ ᱡᱚᱦᱟᱨ᱾ ᱡᱚᱦᱟᱨ᱾